कलर की चड्डी पहने हो? बता दो ना। ᱛᱚᱵᱮ ᱰᱟᱺᱜᱩᱣᱟᱹ ᱠᱚᱲᱟ ᱠᱚ, ᱤᱧ ᱠᱩᱞᱤ ᱯᱮᱭᱟ, ᱟᱯᱮᱭᱟᱜ ᱠᱤ ᱨᱮᱭᱟᱲ ᱨᱟᱵᱟᱝ ᱫᱤᱱ ᱟᱯᱮᱭᱟᱜ ᱪᱮᱫ ᱞᱮᱠᱟ ᱟᱯᱮᱭᱟᱜ ᱡᱤᱱᱫᱜᱤ ᱜᱩᱡᱽᱨᱟᱹᱜ ᱠᱟᱱᱟ? ᱡᱟᱦᱟᱸ ᱫᱚ ᱵᱟᱯᱞᱟᱣᱟᱱ ᱠᱚᱲᱟ ᱠᱚ ᱭᱟ ᱯᱷᱤᱨ ᱡᱟᱦᱟᱸᱭ ᱵᱟᱯᱞᱟ ᱪᱩᱠᱟᱹᱣ ᱠᱟᱱᱟ, ᱩᱱᱠᱩ ᱠᱚᱲᱟ ᱢᱟ ᱯᱟᱥᱮᱡ ᱧᱤᱫᱟᱹ ᱜᱤᱛᱤᱡ ᱜᱷᱟᱹᱲᱤᱡ ᱢᱟ ᱟᱹᱰᱤ ᱞᱚᱞᱚ ᱩᱨᱜᱩᱢ ᱠᱚ ᱟᱹᱭᱠᱟᱹᱣ ᱠᱟᱱᱟ, ᱞᱮᱠᱤᱱ ᱰᱟᱺᱜᱩᱣᱟᱹ ᱠᱚᱲᱟ ᱪᱮᱫ ᱦᱟᱞ ᱠᱚ ᱵᱤᱛᱟᱹᱜ ᱠᱟᱱᱟ, ᱚᱱᱟ ᱫᱚ ᱟᱯᱮ ᱦᱚᱸᱯᱮ ᱵᱟᱲᱟᱭ ᱜᱮᱭᱟ᱾ ᱨᱮᱭᱟᱲ ᱫᱤᱱ ᱚᱠᱟ ᱞᱮᱠᱟ ᱮᱠᱮᱞᱮ ᱜᱤᱛᱤᱡ ᱛᱤᱱᱟᱹᱜ ᱨᱮᱭᱟᱲ ᱵᱩᱡᱷᱟᱹᱜᱼᱟ ᱥᱮ ᱵᱟᱝ? ᱛᱚ ᱯᱞᱤᱡᱽ, ᱚᱱᱠᱟ ᱜᱮ ᱟᱹᱰᱤ ᱱᱟᱯᱟᱭ, ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ ᱵᱷᱤᱰᱤᱭᱳ ᱟᱹᱜᱩ ᱠᱟᱫᱟ, ᱡᱟᱦᱟᱸ ᱫᱚ ᱞᱟᱦᱟ ᱥᱮᱫ ᱮᱦᱚᱵ ᱢᱟᱥᱟ ᱨᱮ ᱛᱷᱚᱲᱟ ᱜᱟᱱ ᱯᱮ ᱧᱮᱞ ᱞᱮᱫ, ᱠᱤᱥ ᱠᱟᱞᱟᱨ ᱠᱟ ᱪᱟᱰᱰᱤ ᱯᱮᱦᱱᱮ ᱦᱳ ᱛᱩᱢ᱾ ᱛᱚ ᱟᱹᱰᱤ ᱯᱷᱟᱱᱤ, ᱟᱹᱰᱤ ᱨᱳᱢᱟᱱᱴᱤᱠ, ᱟᱹᱰᱤ ᱢᱚᱡᱟ ᱥᱮᱨᱮᱧ ᱠᱟᱱᱟ, ᱡᱟᱦᱟᱸ ᱫᱚ ᱟᱵᱚᱨᱮᱱ ᱵᱟᱫᱟᱢ ᱦᱮᱨᱮᱞ ᱟᱨ ᱢᱟᱨᱡᱤᱱᱟ ᱥᱟᱶᱛᱮ ᱥᱤᱝᱜᱟᱨ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ ᱢᱮᱱᱟᱜ ᱠᱤᱱᱟ᱾ ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱲᱤᱭᱟ ᱮᱞᱵᱟᱢ ᱵᱷᱤᱰᱤᱭᱳ ᱦᱩᱭᱩᱜ ᱵᱟᱞᱟ ᱢᱮᱱᱟᱜᱼᱟ, ᱡᱟᱦᱟᱸ ᱫᱚᱠᱚ ᱫᱚᱦᱚ ᱠᱟᱫᱟ ᱥᱮᱨᱮᱧ ᱨᱮᱱᱟᱜ ᱧᱩᱛᱩᱢ ᱫᱚ ᱨᱮᱭᱟᱲ ᱨᱟᱵᱟᱝ ᱫᱤᱱ᱾ ᱳᱠᱮ, ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜᱼᱟ, ᱛᱚᱵᱮ ᱯᱟᱛᱟ ᱪᱟᱞᱟᱜ ᱯᱮ ᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱯᱷᱟᱱᱤ ᱢᱮᱱᱟᱜᱼᱟ ᱟᱨ ᱛᱤᱱᱟᱹᱜ ᱢᱟᱡᱟ ᱢᱮᱱᱟᱜᱼᱟ, ᱟᱨ ᱰᱟᱺᱜᱩᱣᱟᱹ ᱟᱨ ᱵᱷᱟᱺᱜᱩᱣᱟᱹ ᱠᱚᱲᱟ ᱠᱚ ᱞᱟᱹᱜᱤᱫ ᱨᱮᱭᱟᱲ ᱫᱤᱱ ᱨᱮ ᱪᱮᱫ ᱞᱮᱠᱟ ᱞᱚᱞᱚ ᱞᱚᱞᱚ ᱠᱚ ᱡᱟᱹᱯᱤᱫᱟ, ᱚᱱᱟ ᱯᱩᱨᱟᱹ ᱠᱟᱹᱦᱱᱤ ᱢᱮᱱᱟᱜᱼᱟ ᱱᱤᱭᱟᱹ ᱮᱞᱵᱟᱢ ᱵᱷᱤᱰᱤᱭᱳ ᱨᱮ᱾ ᱳᱠᱮ᱾ ᱨᱟᱵᱟᱝ ᱫᱤᱱ ᱢᱟ ᱵᱟᱹᱭ ᱵᱟᱹᱭ ᱛᱮ ᱵᱚᱞᱚᱭ, ᱠᱩᱲᱤ ᱠᱚᱣᱟᱜ ᱡᱚᱦᱟ ᱢᱟ ᱞᱮᱸᱡᱮᱨ ᱪᱟᱵᱟᱭᱮᱱ᱾ ᱮ ᱵᱩᱰᱤ ᱜᱚ ᱪᱮᱠᱟᱛᱮ, ᱮ ᱵᱩᱰᱤ ᱜᱚ ᱞᱟᱹᱭ ᱢᱮᱥᱮ᱾ ᱚᱱᱟ ᱯᱮᱭᱟᱞᱟ ᱵᱤᱞᱤ ᱵᱚᱰᱤ ᱚᱭᱮᱞ ᱵᱷᱮᱥᱚᱞᱤᱱ ᱞᱟᱜᱟᱣ ᱛᱮ᱾ ᱚᱱᱟ ᱯᱮᱭᱟᱞᱟ ᱵᱤᱞᱤ ᱵᱚᱰᱤ ᱚᱭᱮᱞ ᱵᱷᱮᱥᱚᱞᱤᱱ ᱞᱟᱜᱟᱣ ᱛᱮ᱾